ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱭᱚᱱᱛᱤ ᱢᱩᱨᱢᱩ ᱟᱨ ᱥᱩᱱᱫᱚᱨᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱠᱚᱞᱯᱚᱱᱟ ᱢᱩᱨᱢᱩ᱾ ᱢᱟᱱᱚᱛᱟᱱ ᱵᱷᱩᱯᱮᱱᱫᱨᱚ ᱯᱮᱴᱮᱞ ᱜᱩᱡᱽᱨᱟᱴ ᱯᱚᱱᱚᱛ ᱨᱤᱱ ᱱᱟᱣᱟᱱ ᱢᱩᱠᱷᱭᱟᱹ ᱢᱚᱱᱛᱨᱤ ᱞᱮᱠᱟᱛᱮ ᱠᱤᱨᱤᱭᱟᱹᱭ ᱟᱛᱟᱝ ᱠᱮᱫᱟ᱾ ᱯᱚᱱᱚᱛ ᱜᱚᱢᱠᱮ ᱟᱪᱟᱨᱡᱚ ᱫᱮᱵᱚᱵᱨᱚᱢ ᱛᱮᱦᱮᱧ ᱨᱟᱯᱟᱡᱽ ᱯᱟᱠᱷᱩᱨ ᱨᱮ ᱩᱱᱤ ᱠᱤᱨᱤᱭᱟᱹᱭ ᱟᱛᱟᱝ ᱦᱚᱪᱚ ᱠᱮᱫᱮᱭᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ, ᱢᱚᱫᱽᱫᱷᱚ ᱯᱨᱚᱫᱮᱥ ᱨᱤᱱ ᱢᱩᱠᱷᱭᱟᱹ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ, ᱜᱳᱣᱟ ᱨᱤᱱ ᱢᱩᱠᱷᱭᱟᱹ ᱢᱚᱱᱛᱨᱤ ᱢᱚᱱᱳᱦᱚᱨ ᱠᱷᱚᱴᱴᱚᱨ ᱥᱟᱶᱛᱮ ᱵᱤᱡᱮᱯᱤ ᱨᱮᱱ ᱞᱟᱯᱷᱟᱝ ᱛᱷᱚᱠ ᱞᱤᱰᱟᱨ ᱠᱚ ᱚᱱᱟ ᱠᱤᱨᱤᱭᱟᱹ ᱟᱛᱟᱝ ᱟᱠᱷᱲᱟ ᱨᱮ ᱥᱮᱴᱮᱨ ᱠᱚ ᱛᱟᱦᱮᱸ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱡᱟᱱᱟᱢ ᱢᱟᱦᱟ ᱫᱤᱥᱟᱹᱛᱮ ᱵᱤᱡᱮᱯᱤ ᱫᱚ ᱫᱟᱨᱟᱠᱟᱱ 17 ᱢᱟᱹᱦᱤᱛ ᱠᱷᱚᱱ ᱜᱚᱴᱟ ᱫᱤᱥᱚᱢ ᱡᱟᱠᱟᱛ ᱨᱮ ᱥᱮᱵᱟ ᱠᱟᱨᱡᱚ ᱠᱟᱹᱢᱤ ᱯᱟᱱᱛᱷᱟᱭ ᱯᱟᱞᱟᱣᱟ᱾ ᱫᱚᱞ ᱨᱤᱱ ᱯᱚᱱᱚᱛ ᱯᱟᱨᱥᱮᱛ ᱢᱟᱱᱚᱛᱟᱱ ᱫᱤᱞᱤᱯ ᱜᱷᱳᱥ ᱛᱮᱦᱮᱧ ᱢᱤᱫ ᱠᱷᱚᱵᱚᱨᱤᱭᱟᱹ ᱠᱚᱣᱟᱜ ᱡᱚᱢᱮᱞᱟᱭ ᱨᱮ ᱥᱚᱫᱚᱨ ᱟᱠᱟᱫᱟᱭ᱾ ᱱᱚᱣᱟ ᱠᱟᱹᱢᱤ ᱯᱟᱱᱛᱷᱟ ᱫᱚ ᱯᱚᱱᱚᱛ ᱨᱮ 17 ᱢᱟᱹᱦᱤᱛ ᱠᱷᱚᱱ ᱮᱦᱚᱵ ᱠᱟᱛᱮ ᱫᱟᱨᱟᱠᱟᱱ ᱪᱟᱸᱫᱚ ᱨᱮᱭᱟᱜ 7 ᱢᱟᱹᱦᱤᱛ ᱫᱷᱟᱹᱵᱤᱡ ᱛᱮ ᱦᱩᱭᱩᱜᱼᱟ᱾ ᱟᱭᱠᱚᱨ ᱵᱮᱼᱟᱹᱱ ᱠᱟᱹᱣᱰᱤ ᱮᱱᱮᱯᱮᱱ ᱢᱟᱢᱞᱟ ᱨᱮ ᱥᱤᱵᱤᱟᱭ ᱫᱚ ᱛᱮᱦᱮᱧ ᱯᱚᱱᱚᱛ ᱨᱤᱱ ᱵᱤᱨᱤᱫ ᱰᱤᱯᱟᱨᱴ ᱢᱚᱱᱛᱨᱤ ᱢᱟᱱᱚᱛᱟᱱ ᱯᱟᱨᱛᱷᱚ ᱪᱚᱴᱴᱳᱯᱟᱫᱷᱭᱟᱭ ᱠᱚ ᱡᱮᱨᱟ ᱠᱮᱫᱮᱭᱟ᱾ ᱠᱮᱢᱟᱠ ᱥᱴᱨᱤᱴ ᱨᱮᱭᱟᱜ ᱵᱤᱨᱤᱫ ᱫᱚᱯᱛᱚᱨ ᱨᱮᱱᱟᱜ ᱚᱯᱷᱤᱥ ᱨᱮ 2 ᱜᱷᱚᱱᱴᱟ ᱠᱷᱚᱱ ᱦᱚᱸ ᱵᱮᱥᱤ ᱚᱠᱛᱚ ᱫᱷᱩᱨᱤᱭᱟᱹ ᱩᱱᱤ ᱠᱚ ᱡᱮᱨᱟ ᱟᱠᱟᱫᱮᱭᱟ ᱢᱮᱱᱛᱮ ᱥᱤᱵᱤᱟᱭ ᱟᱜ ᱠᱷᱚᱵᱚᱨ ᱨᱮ ᱵᱟᱰᱟᱭ ᱟᱠᱟᱱᱟ᱾ ᱫᱤᱥᱚᱢ ᱨᱮ ᱯᱟᱨᱚᱢᱮᱱ 24 ᱜᱷᱚᱱᱴᱟ ᱨᱮ ᱠᱳᱨᱳᱱᱟ ᱞᱚᱦᱚᱡᱩᱨᱤ ᱱᱟᱥᱮᱱᱟᱜ ᱠᱚᱢᱟᱣ ᱟᱠᱟᱱᱟ᱾ ᱠᱮᱱᱫᱨᱤᱭᱚ ᱥᱟᱥᱛᱷᱚ ᱢᱚᱱᱛᱨᱚᱠ ᱟᱜ ᱥᱮᱛᱟᱜ ᱨᱮᱱᱟᱜ ᱨᱤᱯᱳᱨᱴ ᱞᱮᱠᱟᱨᱮ ᱱᱟᱣᱟ ᱠᱟᱨᱛᱮ 27,254 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 37,687 ᱡᱚᱱᱟ, ᱜᱚᱡ ᱟᱠᱟᱱᱟ ᱠᱚ 219 ᱡᱚᱱᱟ᱾ ᱵᱮᱥᱚᱜ ᱨᱮᱱᱟᱜ ᱦᱟᱨ 97.54 ᱦᱟᱹᱴᱤᱧ᱾ ᱛᱤᱠᱤᱪᱷᱟ ᱨᱮ ᱦᱮᱱᱟᱜ ᱟᱠᱟᱫ ᱠᱚ ᱨᱩᱜᱤᱭᱟᱜ ᱞᱮᱠᱷᱟ 374,269 ᱡᱚᱱᱟ᱾ ᱫᱤᱥᱚᱢ ᱨᱮ ᱱᱮ ᱦᱟᱹᱵᱤᱡ ᱛᱮ 74 ᱠᱟᱨᱳᱲ 38 ᱞᱟᱠᱷ 37,643 ᱠᱳᱵᱷᱤᱰ ᱴᱤᱠᱟ ᱨᱮᱱᱟᱜ ᱰᱳᱡᱽ ᱮᱢ ᱟᱠᱟᱱᱟ᱾ 24 ᱜᱷᱚᱱᱴᱟ ᱨᱮ ᱮᱢ ᱟᱠᱟᱱᱟ 53 38,945 ᱰᱳᱡᱽ ᱴᱤᱠᱟ᱾ ᱱᱚᱛᱮ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱯᱷᱮᱨ ᱵᱟᱹᱲᱛᱤᱜ ᱠᱟᱱᱟ᱾ ᱥᱟᱥᱛᱷᱚ ᱫᱚᱯᱛᱚᱨᱟᱜ ᱦᱚᱞᱟ ᱥᱤᱸᱜᱟᱹᱲ ᱨᱮᱱᱟᱜ ᱨᱤᱯᱳᱨᱴ ᱞᱮᱠᱟᱨᱮ 24 ᱜᱷᱚᱱᱴᱟ ᱨᱮ ᱱᱟᱣᱟ ᱠᱟᱨᱛᱮ 751 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 757 ᱡᱚᱱᱟ, ᱜᱚᱡ ᱠᱟᱱᱟ ᱠᱚ 10 ᱡᱚᱱᱟ᱾ ᱵᱮᱥᱚᱜ ᱨᱮᱱᱟᱜ ᱦᱟᱨ 98.28 ᱦᱟᱹᱴᱤᱧ᱾ ᱢᱤᱫ ᱫᱤᱱ ᱛᱮ ᱡᱷᱚᱛᱚᱢ ᱠᱷᱚᱱ ᱵᱤᱥᱤ 125 ᱡᱚᱱᱟ ᱠᱚ ᱞᱚᱦᱚᱡᱩᱨᱤ ᱟᱠᱟᱱᱟ ᱠᱳᱞᱠᱟᱛᱟ ᱨᱮ᱾ ᱩᱛᱛᱚᱨ 24 ᱯᱚᱨᱜᱚᱱᱟ ᱨᱮᱫᱚ ᱱᱚᱣᱟ ᱞᱮᱠᱷᱟ 124 ᱡᱚᱱᱟ᱾ ᱵᱷᱚᱵᱟᱱᱤᱯᱩᱨ ᱟᱥᱚᱱ ᱨᱮ ᱫᱚᱦᱲᱟ ᱛᱮ ᱵᱟᱪᱷᱱᱟᱣ ᱨᱮ ᱞᱟᱹᱜᱤᱫ ᱛᱮ ᱨᱟᱹᱥᱤᱭᱟᱹ ᱦᱮᱯᱮᱨᱤᱭᱟᱹ ᱥᱟᱠᱟᱢ ᱡᱚᱢᱟ ᱮᱢᱚᱜ ᱨᱮᱱᱟᱜ ᱛᱮᱦᱮᱧ ᱜᱮ ᱢᱩᱪᱟᱹᱫ ᱢᱟᱦᱟ ᱛᱟᱦᱮᱸ ᱠᱟᱱᱟ᱾ ᱚᱱᱟ ᱟᱥᱚᱱ ᱨᱮ ᱵᱤᱡᱮᱯᱤ ᱨᱟᱹᱥᱤᱭᱟᱹ ᱯᱨᱤᱭᱟᱝᱠᱟ ᱴᱤᱵᱨᱮᱣᱟᱞ ᱛᱮᱦᱮᱧ ᱟᱡᱟᱜ ᱦᱮᱯᱮᱨᱤᱭᱟᱹ ᱥᱟᱠᱟᱢ ᱮ ᱡᱚᱢᱟ ᱟᱠᱟᱫᱟ᱾ ᱚᱱᱛᱮ ᱱᱚᱣᱟ ᱟᱥᱚᱱ ᱨᱮ ᱥᱤᱯᱤᱟᱭᱮᱢ ᱨᱟᱹᱥᱤᱭᱟᱹ ᱟᱭᱤᱱᱡᱤᱵᱤᱭᱟᱹ ᱥᱨᱤᱡᱤᱵ ᱵᱤᱥᱥᱟᱥ ᱦᱚᱸ ᱛᱮᱦᱮᱧ ᱟᱞᱤᱯᱩᱨ ᱨᱮᱭᱟᱜ ᱥᱟᱨᱵᱷᱮ ᱵᱤᱞᱰᱤᱝ ᱨᱮ ᱦᱮᱯᱮᱨᱤᱭᱟᱹ ᱥᱟᱠᱟᱢ ᱮ ᱡᱚᱢᱟ ᱟᱠᱟᱫᱟ᱾ ᱱᱚᱣᱟ ᱠᱮᱱᱫᱨᱚ ᱨᱮ ᱛᱨᱤᱱᱚᱢᱩᱞ ᱠᱚᱝᱜᱨᱮᱥ ᱨᱟᱹᱥᱤᱭᱟᱹ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱯᱟᱨᱚᱢᱮᱱ ᱡᱟᱹᱨᱩᱢ ᱢᱟᱦᱟ ᱟᱡᱟᱜ ᱦᱮᱯᱮᱨᱤᱭᱟᱹ ᱥᱟᱠᱟᱢ ᱮ ᱡᱚᱢᱟ ᱟᱠᱟᱫᱟ᱾ ᱵᱷᱳᱴ ᱟᱨ ᱛᱟᱭᱚᱢ ᱫᱟᱨᱟᱢ ᱦᱤᱝᱥᱟᱹ ᱨᱮᱱᱟᱜ ᱵᱟᱨᱭᱟ ᱟᱞᱟᱜᱽ ᱜᱷᱚᱴᱚᱱ ᱨᱮ ᱥᱤᱵᱤᱟᱭ ᱫᱚ ᱠᱳᱪᱵᱤᱦᱟᱨ ᱨᱮ ᱢᱳᱴ 11 ᱡᱚᱱᱟᱭ ᱜᱨᱮᱯᱛᱟᱨ ᱟᱠᱟᱫ ᱠᱚᱣᱟ᱾ ᱫᱤᱱᱦᱟᱴᱟ ᱨᱮ ᱯᱟᱨᱚᱢᱮᱱ 3 ᱢᱮ ᱵᱤᱡᱮᱯᱤ ᱠᱟᱹᱢᱤᱭᱟᱹ ᱦᱟᱨᱟᱫᱷᱚᱱ ᱨᱟᱭ ᱠᱷᱩᱱ ᱞᱟᱹᱞᱤᱥ ᱨᱮ ᱥᱤᱵᱤᱟᱭ ᱦᱚᱞᱟᱱᱚᱜ ᱮᱭᱟᱭ ᱡᱚᱱᱟᱭ ᱜᱨᱮᱯᱛᱟᱨ ᱟᱠᱟᱫ ᱠᱚᱣᱟ᱾ ᱱᱚᱛᱮ ᱥᱤᱵᱤᱟᱭ ᱫᱚ ᱠᱳᱪᱵᱤᱦᱟᱨ ᱨᱮᱭᱟᱜ ᱛᱩᱯᱷᱟᱱᱜᱚᱸᱡᱽ ᱨᱮ ᱛᱨᱤᱱᱚᱢᱩᱞ ᱠᱚᱝᱜᱨᱮᱥ ᱠᱟᱹᱢᱤᱭᱟᱹ ᱥᱟᱦᱤᱱᱩᱨ ᱨᱚᱦᱢᱟᱱ ᱠᱷᱩᱱ ᱞᱟᱹᱞᱤᱥ ᱨᱮ ᱧᱩᱦᱩᱢ ᱢᱟᱦᱟ ᱦᱤᱞᱳᱜ ᱯᱩᱱ ᱡᱚᱱᱟ ᱵᱤᱡᱮᱯᱤ ᱠᱟᱹᱢᱤᱭᱟᱹᱭ ᱜᱨᱮᱯᱛᱟᱨ ᱟᱠᱟᱫ ᱠᱚᱣᱟ᱾ ᱦᱚᱞᱟᱱᱚᱜ ᱩᱱᱠᱩ ᱛᱩᱯᱷᱟᱱᱜᱚᱸᱡᱽ ᱢᱚᱦᱚᱠᱩᱢᱟ ᱟᱫᱟᱞᱚᱛ ᱨᱮᱠᱚ ᱥᱟᱢᱟᱝ ᱞᱮᱫ ᱠᱚᱨᱮ ᱵᱤᱪᱟᱹᱨᱤᱭᱟᱹ ᱩᱱᱠᱩᱣᱟᱜ 14 ᱢᱟᱦᱟ ᱡᱤᱦᱚᱞ ᱦᱮᱯᱟᱡᱚᱛᱮ ᱦᱩᱠᱩᱢ ᱟᱠᱟᱫᱟ᱾ ᱚᱱᱛᱮ ᱥᱤᱵᱤᱟᱭᱟᱜ ᱢᱤᱫᱴᱟᱝ ᱫᱚᱞ ᱦᱚᱞᱟᱱᱚᱜ ᱢᱩᱨᱥᱤᱫᱟᱵᱟᱫᱽ ᱨᱮᱭᱟᱜ ᱱᱚᱵᱚᱜᱨᱟᱢ ᱚᱢᱨᱤᱛ ᱠᱩᱱᱰᱩ ᱟᱛᱳ ᱛᱮ ᱥᱮᱱ ᱞᱮᱱᱟ᱾ ᱚᱱᱛᱮ ᱯᱟᱨᱚᱢᱮᱱ 9 ᱢᱮ ᱦᱤᱞᱳᱜ ᱠᱟᱱᱫᱤ ᱨᱮᱱ ᱢᱤᱫ ᱡᱚᱱᱟ ᱠᱩᱲᱤ ᱜᱤᱫᱽᱨᱟᱹ ᱟᱜ ᱫᱷᱚᱨᱚᱢ ᱱᱟᱥᱟᱣ ᱦᱩᱭ ᱞᱮᱱᱟ ᱢᱮᱱᱛᱮ ᱞᱟᱹᱞᱤᱥ᱾ ᱥᱤᱵᱤᱟᱭᱟᱜ ᱫᱚᱞ ᱫᱚ ᱩᱱᱤ ᱠᱩᱲᱤ ᱜᱤᱫᱽᱨᱟᱹ ᱟᱨ ᱵᱟᱨ ᱡᱚᱱᱟ ᱥᱟᱹᱠᱷᱤ ᱟᱛᱮ ᱜᱷᱚᱴᱚᱱ ᱴᱷᱟᱶ ᱮ ᱧᱮᱞ ᱟᱹᱪᱩᱨ ᱟᱠᱟᱫᱟ᱾ ᱡᱳᱜᱟᱱ ᱨᱮᱱᱟᱜ ᱜᱷᱟᱹᱴᱛᱤ ᱚᱡᱮᱛᱮ ᱛᱮᱦᱮᱧ ᱠᱷᱚᱱ ᱠᱳᱞᱠᱟᱛᱟ ᱱᱟᱜᱟᱨ ᱢᱟᱰᱮᱨ ᱨᱮᱭᱟᱜ ᱴᱤᱠᱟᱹ ᱠᱮᱱᱫᱨᱚ ᱠᱚ ᱠᱷᱚᱱ ᱫᱚᱦᱲᱟ ᱛᱮ ᱦᱩᱠᱩᱢ ᱮᱢ ᱵᱟᱝ ᱫᱷᱟᱹᱵᱤᱡ ᱛᱮ ᱠᱳᱵᱷᱮᱠᱥᱤᱱ ᱨᱮᱱᱟᱜ ᱰᱳᱡᱽ ᱮᱢᱚᱜ ᱥᱚᱢᱵᱷᱚᱵ ᱵᱟᱝ ᱠᱟᱱᱟ ᱢᱮᱱᱛᱮ ᱱᱟᱜᱟᱨ ᱢᱟᱰᱮᱨ ᱨᱤᱱ ᱢᱩᱠᱷᱤᱭᱟᱹ ᱦᱚᱲᱢᱚ ᱥᱟᱶᱟᱨ ᱚᱯᱷᱤᱥᱟᱨ ᱯᱟᱦᱴᱟ ᱠᱷᱚᱱ ᱢᱤᱫ ᱯᱨᱮᱥ ᱵᱤᱵᱨᱤᱛᱤ ᱨᱮ ᱥᱚᱫᱚᱨ ᱟᱠᱟᱱᱟ᱾ ᱛᱚᱵᱮ ᱴᱤᱠᱟ ᱠᱮᱱᱫᱨᱚ ᱠᱚ ᱠᱷᱚᱱ ᱠᱳᱵᱷᱤᱥᱤᱞᱰ ᱵᱷᱮᱠᱥᱤᱱ ᱮᱢᱚᱜ ᱠᱟᱹᱢᱤ ᱫᱚ ᱪᱟᱞᱟᱜᱼᱟ᱾ ᱩᱛᱛᱚᱨ ᱯᱚᱥᱪᱤᱢ ᱟᱨ ᱡᱚᱯᱚᱲ ᱯᱚᱥᱪᱤᱢ ᱢᱚᱫᱽᱫᱷᱚ ᱵᱚᱝᱜᱳᱯ ᱥᱟᱢᱩᱫᱽ ᱨᱮ ᱥᱤᱨᱡᱟᱹᱣ ᱟᱠᱟᱱ ᱩᱱᱟᱹᱣ ᱠᱷᱟᱹᱛᱤᱨ ᱛᱮ ᱠᱳᱞᱠᱟᱛᱟ ᱥᱟᱶᱛᱮ ᱫᱚᱠᱷᱤᱱ ᱵᱚᱝᱜᱚ ᱨᱮᱭᱟᱜ ᱡᱮᱞᱟ ᱠᱚᱨᱮ ᱦᱚᱞᱟ ᱧᱤᱫᱟᱹ ᱠᱷᱚᱱ ᱡᱷᱤᱯᱤᱨ ᱡᱷᱚᱢᱚᱨ ᱡᱟᱹᱲᱤ ᱮᱦᱚᱵ ᱟᱠᱟᱫᱟ᱾ ᱩᱯᱚᱠᱩᱞ ᱮᱞᱟᱠᱟ ᱨᱮᱫᱚ ᱦᱟᱫᱟᱨ ᱦᱚᱭ ᱢᱮᱥᱟᱛᱮ ᱦᱩᱭᱩᱜ ᱠᱟᱱᱟ ᱚᱸᱜᱮ ᱚᱸᱜᱮ ᱛᱮ ᱥᱮᱨᱢᱟ ᱡᱟᱹᱲᱤ᱾ ᱢᱟᱨᱮᱱ ᱠᱮᱱᱫᱨᱤᱭᱚ ᱢᱚᱱᱛᱨᱤ ᱯᱩᱨᱩᱫᱷᱩᱞ ᱠᱚᱝᱜᱨᱮᱥ ᱱᱮᱛᱟ ᱚᱥᱠᱟᱨ ᱯᱷᱟᱨᱱᱟᱱᱰᱮᱡ ᱮ ᱜᱩᱨ ᱮᱱᱟ᱾ ᱵᱮᱝᱜᱟᱞᱩᱨᱩ ᱨᱮᱱᱟᱜ ᱢᱤᱫᱴᱟᱝ ᱵᱮᱥᱚᱨᱠᱟᱨᱤ ᱦᱟᱥᱯᱟᱛᱟᱞ ᱨᱮ᱾ ᱩᱢᱮᱨ ᱦᱩᱭ ᱞᱮᱱ ᱛᱟᱭᱟ 80 ᱥᱮᱨᱢᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱱᱤᱛ ᱟᱸᱡᱚᱢ ᱛᱟᱵᱚᱱ ᱯᱮ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱢᱚᱛᱤᱞᱟᱞ ᱦᱟᱸᱥᱫᱟ ᱟᱨ ᱯᱚᱫᱽᱫᱟᱵᱚᱛᱤ ᱦᱟᱸᱥᱫᱟ᱾ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱛᱤᱞᱟᱞ ᱦᱟᱸᱥᱫᱟ ᱟᱨ ᱯᱚᱫᱽᱫᱟᱵᱚᱛᱤ ᱦᱟᱸᱥᱫᱟ᱾ ᱱᱚᱣᱟ ᱛᱟᱭᱚᱢ ᱟᱸᱡᱚᱢ ᱛᱟᱵᱚᱱ ᱯᱮ ᱢᱳᱵᱟᱭᱤᱞ ᱨᱮᱱᱟᱜ ᱵᱮᱵᱚᱦᱟᱨ ᱟᱨ ᱚᱱᱟ ᱨᱮᱱᱟᱜ ᱵᱟᱹᱲᱤᱡ ᱚᱨᱥᱚᱝ ᱵᱟᱵᱚᱫ ᱛᱮ ᱰᱟᱠᱛᱟᱨ ᱟᱱᱚᱱᱫᱚ ᱵᱮᱥᱨᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱢᱳᱵᱟᱭᱤᱞ ᱨᱮᱭᱟᱜ ᱵᱮᱣᱦᱟᱨ ᱟᱨ ᱚᱱᱟ ᱨᱮᱭᱟᱜ ᱵᱟᱹᱲᱤᱡ ᱚᱨᱥᱚᱝ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱰᱟᱠᱛᱟᱨ ᱟᱱᱚᱱᱫᱚ ᱵᱮᱥᱨᱟ᱾ ᱰᱟᱠᱛᱟᱨ ᱵᱮᱥᱨᱟ, ᱢᱟ ᱟᱞᱮ ᱯᱟᱦᱴᱟ ᱠᱷᱚᱱ ᱡᱚᱦᱟᱨ᱾ ᱟᱹᱰᱤ ᱡᱚᱦᱟᱨ᱾ ᱟᱪᱪᱷᱟ, ᱯᱳᱭᱞᱳ ᱨᱮᱜᱮ ᱡᱟᱦᱟᱸ ᱠᱟᱛᱷᱟ ᱞᱟᱹᱭ ᱦᱩᱭᱱᱟ, ᱢᱳᱵᱟᱭᱤᱞ ᱨᱮᱭᱟᱜ ᱵᱮᱣᱦᱟᱨ ᱟᱨ ᱚᱱᱟ ᱨᱮᱭᱟᱜ ᱵᱟᱹᱲᱤᱡ ᱚᱨᱥᱚᱝ, ᱱᱚᱣᱟ ᱵᱟᱵᱚᱫ ᱛᱮᱞᱟᱝ ᱜᱟᱞᱢᱟᱨᱟᱣᱟ᱾ ᱟᱪᱪᱷᱟ, ᱥᱟᱹᱨᱤ ᱜᱮ ᱠᱤ ᱵᱟᱹᱲᱤᱡ ᱚᱨᱥᱚᱝ ᱯᱟᱲᱟᱜᱼᱟ ᱢᱳᱵᱟᱭᱤᱞ ᱡᱟᱹᱥᱛᱤ ᱵᱮᱣᱦᱟᱨ ᱞᱮᱠᱷᱟᱱ? ᱦᱮᱸ, ᱚᱱᱟ ᱫᱚ ᱥᱟᱹᱨᱤ ᱠᱟᱛᱷᱟ ᱠᱟᱱ ᱜᱮᱭᱟ ᱡᱮ ᱢᱳᱵᱟᱭᱤᱞ ᱟᱹᱰᱤ ᱵᱚ ᱡᱟᱹᱥᱛᱤ ᱵᱚ ᱵᱮᱣᱦᱟᱨ ᱞᱮᱠᱷᱟᱱ ᱚᱱᱟ ᱨᱮᱭᱟᱜ ᱚᱥᱩᱵᱤᱫᱷᱟ ᱫᱚ ᱢᱮᱱᱟᱜ ᱜᱮᱭᱟ᱾ ᱦᱮᱸ, ᱟᱫᱚ ᱚᱱᱟ ᱤᱭᱟᱹᱛᱮ ᱛᱷᱚᱲᱟ ᱜᱟᱱ ᱞᱤᱢᱤᱴᱮᱰ ᱜᱮᱵᱚ ᱵᱮᱣᱦᱟᱨ ᱢᱟ᱾ ᱟᱪᱪᱷᱟ, ᱪᱮᱫᱟᱜ ᱱᱚᱝᱠᱟᱱᱟᱜ ᱵᱟᱹᱲᱤᱡ ᱚᱨᱥᱚᱝ ᱦᱩᱭᱩᱜᱼᱟ? ᱱᱚᱝᱠᱟ ᱠᱟᱱᱟ ᱡᱮ ᱢᱳᱵᱟᱭᱤᱞ ᱫᱚ ᱢᱤᱫᱴᱮᱱ ᱤᱞᱮᱠᱴᱨᱳᱢᱮᱜᱱᱮᱴᱤᱠ ᱨᱮᱰᱤᱭᱮᱥᱚᱱ ᱛᱮ ᱠᱟᱹᱢᱤᱭᱟ᱾ ᱤᱞᱮᱠᱴᱨᱳᱢᱮᱜᱱᱮᱴᱤᱠ ᱨᱮᱰᱤᱭᱮᱥᱚᱱ ᱛᱮ ᱡᱚᱠᱷᱚᱱᱮ ᱠᱟᱹᱢᱤᱭᱟ, ᱦᱚᱲᱢᱚ ᱨᱮ ᱡᱮ ᱚᱝᱥᱚ ᱨᱮ ᱚᱱᱟ ᱨᱮᱰᱤᱭᱮᱥᱚᱱ ᱯᱟᱲᱟᱜᱼᱟ, ᱚᱸᱰᱮ ᱫᱚ ᱠᱤᱪᱷᱩ ᱮᱯᱷᱮᱠᱴ ᱫᱚ ᱦᱩᱭᱩᱜ ᱜᱮᱭᱟ᱾ ᱡᱮᱢᱚᱱ ᱟᱵᱚ ᱞᱩᱛᱩᱨ ᱨᱮᱵᱚ ᱟᱸᱡᱚᱢᱟ, ᱡᱚᱠᱷᱚᱱ ᱜᱮ ᱴᱮᱞᱤᱯᱷᱳᱱ ᱦᱤᱡᱩᱜ ᱠᱟᱱᱟ ᱥᱮᱵᱚ ᱜᱟᱞᱢᱟᱨᱟᱣ ᱮᱫᱟ, ᱡᱮᱦᱮᱛᱩ ᱚᱱᱟ ᱢᱤᱫᱴᱮᱱ ᱨᱮᱰᱤᱭᱮᱥᱚᱱ ᱯᱟᱥᱚᱜ ᱠᱟᱱᱛᱮ ᱚᱱᱟ ᱦᱚᱲᱟᱜ ᱛᱷᱚᱲᱟ ᱜᱟᱱ ᱜᱮ ᱮᱯᱷᱮᱠᱴᱚᱜᱼᱟ᱾ ᱞᱮᱱᱰ ᱯᱷᱳᱱ ᱛᱮ ᱡᱚᱠᱷᱚᱱ ᱵᱚᱱ ᱜᱟᱞᱢᱟᱨᱟᱣ ᱠᱟᱱᱟ, ᱚᱱᱟ ᱨᱮᱱᱟᱜ ᱡᱟᱦᱟᱸ ᱮᱯᱷᱮᱠᱴ ᱞᱩᱛᱩᱨ ᱨᱮ ᱯᱟᱲᱟᱜᱼᱟ, ᱢᱳᱵᱟᱭᱤᱞ ᱛᱮ ᱡᱚᱠᱷᱚᱱ ᱵᱚᱱ ᱜᱟᱞᱢᱟᱨᱟᱣ ᱠᱟᱱᱟ, ᱚᱱᱟ ᱨᱮᱱᱟᱜ ᱮᱯᱷᱮᱠᱴ ᱵᱟᱨᱭᱟ ᱢᱩᱫᱽᱨᱮ ᱯᱷᱟᱨᱟᱠ ᱫᱚ? ᱯᱷᱟᱨᱟᱠ ᱫᱚ ᱢᱮᱱᱟᱜ ᱜᱮᱭᱟ᱾ ᱦᱮᱸ, ᱰᱮᱯᱷᱤᱱᱮᱴᱞᱤ ᱯᱷᱟᱨᱟᱠ ᱞᱮᱱᱰ ᱨᱮᱱᱟᱜ ᱵᱳᱫᱷᱚᱭ ᱚᱨᱥᱚᱝ ᱫᱚ ᱠᱚᱢ ᱜᱮᱭᱟ᱾ ᱠᱚᱢ ᱜᱮᱭᱟ᱾ ᱮᱠᱷᱟᱱ ᱱᱚᱣᱟ ᱢᱳᱵᱟᱭᱤᱞ ᱨᱮᱭᱟᱜ ᱫᱚ ᱡᱟᱹᱥᱛᱤ ᱜᱮᱭᱟ ᱨᱮᱰᱤᱭᱮᱥᱚᱱ ᱯᱟᱣᱟᱨ ᱫᱚ᱾ ᱛᱤᱱᱟᱹᱜ ᱵᱮᱣᱦᱟᱨ ᱞᱮᱠᱷᱟᱱ ᱱᱚᱝᱠᱟᱱᱟᱜ ᱵᱟᱹᱲᱤᱡ ᱚᱨᱥᱚᱝ ᱦᱩᱭᱩᱜᱼᱟ? ᱱᱚᱣᱟ ᱫᱚ ᱟᱹᱰᱤ ᱯᱚᱨᱤᱥᱠᱟᱨ ᱵᱷᱟᱵᱽᱛᱮ ᱚᱠᱟ ᱨᱮᱦᱚᱸ ᱵᱟᱝ ᱚᱞ ᱟᱠᱟᱱᱟ, ᱮᱱᱨᱮᱦᱚᱸ ᱠᱚ ᱢᱮᱱᱫᱟ ᱡᱮ 30 ᱢᱤᱱᱤᱴ ᱠᱷᱚᱱ ᱡᱟᱹᱥᱛᱤ ᱯᱟᱨ ᱰᱮ 10 ᱵᱚᱪᱷᱚᱨᱮᱢ ᱵᱮᱣᱦᱟᱨ ᱞᱮᱠᱷᱟᱱ, ᱛᱟᱦᱞᱮ ᱱᱚᱣᱟ ᱮᱯᱷᱮᱠᱴ ᱦᱩᱭ ᱫᱟᱲᱮᱭᱟᱜᱼᱟ᱾ ᱪᱮᱫ ᱞᱮᱠᱟᱱ ᱮᱯᱷᱮᱠᱴ ᱦᱩᱭ ᱫᱟᱲᱮᱭᱟᱜᱼᱟ? ᱦᱩᱭ ᱫᱟᱲᱮᱭᱟᱜᱼᱟ, ᱢᱤᱫ ᱦᱚᱲ ᱛᱷᱚᱲᱟ ᱜᱟᱱ ᱠᱚ ᱢᱮᱱᱫᱟ, ᱚᱠᱚᱭ ᱫᱚ ᱠᱚ ᱢᱮᱱᱫᱟ ᱢᱤᱫᱴᱮᱱ ᱴᱤᱭᱩᱢᱟᱨ ᱞᱮᱠᱟᱱᱟᱜ ᱦᱩᱭ ᱫᱟᱲᱮᱭᱟᱜᱼᱟ, ᱵᱚᱦᱚᱜ ᱨᱮ ᱡᱩᱫᱤᱢ ᱮᱯᱷᱮᱠᱴ ᱠᱷᱟᱱ, ᱥᱮ ᱦᱚᱲᱢᱚ ᱨᱮ ᱮᱴᱟᱜ ᱚᱝᱥᱚ ᱨᱮ, ᱯᱟᱨᱴᱤᱠᱩᱞᱟᱨ ᱚᱠᱟ ᱨᱮᱵᱚ ᱫᱚᱦᱚᱭᱮᱫᱟ, ᱰᱟᱸᱰᱟ ᱠᱚᱨᱮ ᱵᱚ ᱫᱚᱦᱚᱭᱮᱫᱟ, ᱚᱱᱟ ᱞᱳᱠᱟᱞ ᱮᱨᱤᱭᱟ ᱨᱮ ᱠᱤᱪᱷᱩ ᱠᱟᱨᱥᱤᱱᱳᱡᱮᱱᱤᱠ ᱮᱯᱷᱮᱠᱴ ᱦᱩᱭ ᱫᱟᱲᱮᱭᱟᱜᱼᱟ᱾ ᱟᱪᱪᱷᱟ, ᱦᱮᱸ᱾ ᱟᱪᱪᱷᱟ, ᱡᱩᱫᱤᱭᱳ ᱟᱹᱰᱤ ᱯᱚᱨᱤᱥᱠᱟᱨ ᱵᱷᱟᱵᱽᱛᱮ ᱵᱟᱝ ᱵᱩᱡᱷᱟᱹᱣ ᱠᱟᱱᱟ ᱱᱤᱛ ᱦᱚᱸ, ᱮᱠᱷᱮᱱ ᱡᱚᱛᱚ ᱦᱚᱲᱟᱜ ᱥᱚᱱᱫᱮᱦᱚ ᱠᱟᱱᱟ ᱠᱤᱪᱷᱩ ᱱᱟ ᱠᱤᱪᱷᱩ ᱮᱯᱷᱮᱠᱴ ᱫᱚ ᱦᱩᱭᱩᱜᱼᱟ᱾ ᱪᱮᱫ ᱞᱮᱠᱟᱱ ᱤᱯᱷᱮᱠᱴ ᱯᱟᱲᱟᱜᱼᱟ, ᱚᱱᱟ ᱫᱚ ᱯᱚᱨᱤᱥᱠᱟᱨ ᱥᱟᱺᱦᱤᱡ ᱱᱤᱛ ᱦᱚᱸ ᱟᱹᱣᱨᱤ ᱵᱟᱰᱟᱭᱚᱜᱼᱟ᱾ ᱟᱹᱣᱨᱤ ᱵᱟᱰᱟᱭᱚᱜᱼᱟ᱾ ᱞᱮᱠᱤᱱ ᱤᱯᱷᱮᱠᱴ ᱫᱚ ᱢᱮᱱᱟᱜᱼᱟ᱾ ᱱᱚᱜᱼᱚᱭ ᱡᱟᱦᱟᱸ ᱠᱟᱛᱷᱟᱢ ᱞᱟᱹᱭ ᱠᱮᱫᱟ ᱟᱢ, ᱟᱹᱰᱤ ᱜᱷᱟᱹᱲᱤᱡ ᱞᱩᱛᱩᱨ ᱨᱮ ᱫᱚᱦᱚ ᱠᱟᱛᱮ ᱢᱳᱵᱟᱭᱤᱞ ᱛᱮ ᱟᱵᱚ ᱵᱚᱱ ᱜᱟᱞᱢᱟᱨᱟᱣ ᱠᱟᱱᱟ᱾ ᱞᱩᱛᱩᱨ ᱨᱮ ᱪᱮᱫ ᱞᱮᱠᱟᱱ ᱵᱟᱹᱲᱤᱡ ᱚᱨᱥᱚᱝ ᱦᱩᱭ ᱫᱟᱲᱮᱭᱟᱜᱼᱟ? ᱢᱤᱫᱴᱟᱝ ᱦᱚᱲᱮ ᱠᱟᱞᱟ ᱫᱟᱲᱮᱭᱟᱜᱼᱟ ᱥᱮ ᱮᱴᱟᱜ ᱨᱚᱠᱚᱢ ᱡᱟᱦᱟᱱᱟᱜ ᱯᱨᱚᱵᱞᱮᱢ ᱦᱩᱭ ᱫᱟᱲᱮᱭᱟᱜᱼᱟ ᱞᱩᱛᱩᱨ ᱨᱮ? ᱚᱱᱟ ᱫᱚ ᱪᱮᱫ ᱞᱮᱠᱟ ᱠᱟᱱᱟ, ᱱᱤᱛᱚᱜ ᱦᱚᱸ ᱞᱩᱛᱩᱨ ᱨᱮ ᱟᱹᱰᱤ ᱥᱟᱯᱷᱟ ᱵᱟᱝ ᱵᱩᱡᱷᱟᱹᱣ ᱠᱟᱱᱟ, ᱟᱨ ᱩᱱᱟᱹᱜ ᱞᱚᱝ ᱤᱭᱟᱹ ᱞᱮᱱᱠᱷᱟᱱ ᱠᱤᱪᱷᱩ ᱠᱤᱪᱷᱩ ᱦᱚᱲ ᱛᱷᱚᱲᱟ ᱜᱟᱱ ᱵᱚᱦᱚᱜ ᱟᱹᱪᱩᱨᱚᱜ ᱨᱮᱭᱟᱜ ᱠᱚ ᱠᱚᱢᱯᱞᱮᱱᱟ, ᱡᱟᱹᱯᱤᱫ ᱨᱮ ᱰᱤᱥᱴᱟᱨᱵᱮᱱᱥ ᱠᱚ ᱪᱤᱱᱛᱟᱹᱭᱟ, ᱥᱮ ᱚᱠᱚᱭ ᱠᱚ ᱡᱟᱦᱟᱱᱟᱜ ᱮᱠᱟᱜᱨᱚᱛᱟ, ᱡᱟᱦᱟᱱᱟᱜ ᱠᱟᱹᱢᱤ ᱨᱮ ᱵᱟᱭ ᱠᱚᱱᱥᱮᱱᱴᱨᱮᱴ ᱫᱟᱲᱮᱭᱟᱜ ᱠᱟᱱᱟ, ᱱᱚᱜᱼᱚ ᱱᱚᱝᱠᱟ ᱢᱤᱫᱴᱮᱱ ᱰᱤᱥᱴᱟᱨᱵᱮᱱᱥ ᱚᱠᱟ ᱚᱠᱟᱨᱮ ᱧᱮᱞᱚᱜ ᱠᱟᱱᱟ᱾ ᱟᱪᱪᱷᱟ᱾ ᱦᱮᱸ᱾ ᱡᱟᱹᱥᱛᱤ ᱵᱮᱵᱚᱦᱟᱨ ᱞᱮᱠᱷᱟᱱ, ᱟᱹᱰᱤ ᱜᱷᱟᱹᱲᱤᱡ ᱞᱩᱛᱩᱨ ᱨᱮ ᱫᱚᱦᱚ ᱠᱟᱛᱮ ᱢᱳᱵᱟᱭᱤᱞ ᱨᱮ ᱜᱟᱞᱢᱟᱨᱟᱣ ᱞᱮᱠᱷᱟᱱ ᱦᱚᱸ ᱚᱱᱠᱟᱱᱟᱜ ᱦᱩᱭ ᱫᱟᱲᱮᱭᱟᱜᱼᱟ ᱥᱮ ᱦᱩᱭᱩᱜ ᱠᱟᱱᱟ, ᱡᱟᱦᱟᱸ ᱠᱟᱛᱷᱟ ᱟᱢ ᱞᱟᱹᱭ ᱠᱮᱫᱟᱢ᱾ ᱟᱨ ᱱᱚᱝᱠᱟ ᱟᱹᱰᱤ ᱜᱮᱵᱚᱱ ᱟᱸᱡᱚᱢ ᱵᱟᱲᱟᱭᱟᱵᱚᱱ, ᱦᱚᱲ ᱠᱚᱠᱚ ᱞᱟᱹᱭ ᱵᱟᱲᱟᱭᱟᱠᱚ, ᱱᱮ ᱦᱚᱲ ᱠᱚ, ᱡᱮ ᱵᱩᱠ ᱯᱚᱠᱮᱴ ᱨᱮ, ᱡᱟᱢᱟ ᱨᱮᱱᱟᱜ ᱵᱩᱠ ᱯᱚᱠᱮᱴ ᱨᱮ ᱢᱳᱵᱟᱭᱤᱞ ᱫᱚᱦᱚ ᱞᱮᱠᱷᱟᱱ ᱦᱟᱨᱴ ᱨᱮ ᱢᱤᱫᱴᱟᱝ ᱚᱨᱥᱚᱝ ᱯᱟᱲᱟᱜᱼᱟ᱾ ᱱᱚᱣᱟ ᱫᱚ ᱛᱤᱱᱟᱹᱜ ᱥᱟᱹᱨᱤᱭᱟ? ᱦᱮᱸ, ᱱᱚᱣᱟ ᱦᱚᱸ ᱢᱤᱫᱴᱮᱱ, ᱡᱮᱦᱮᱛᱩ ᱚᱱᱟ ᱫᱚ ᱤᱞᱮᱠᱴᱨᱳᱢᱮᱜᱱᱮᱴᱤᱠ ᱨᱮᱰᱤᱭᱮᱥᱚᱱ ᱯᱟᱨᱚᱢᱚᱜ ᱠᱟᱱᱟ, ᱟᱨ ᱚᱱᱟ ᱥᱩᱨ ᱨᱮᱜᱮ, ᱵᱩᱠ ᱯᱚᱠᱮᱴ ᱥᱩᱨ ᱨᱮᱜᱮ ᱦᱟᱨᱴ ᱛᱟᱦᱮᱱ ᱠᱟᱱᱟ, ᱦᱟᱨᱴ ᱨᱮᱦᱚᱸ ᱢᱤᱫᱴᱮᱱ ᱮᱯᱷᱮᱠᱴ ᱫᱚ ᱡᱟᱹᱨᱩᱲ ᱜᱮ ᱢᱮᱱᱟᱜᱼᱟ᱾ ᱦᱮᱸ, ᱤᱠᱷᱟᱹ ᱱᱤᱛ ᱦᱟᱹᱵᱤᱡ ᱫᱚ ᱱᱚᱣᱟ ᱦᱚᱸ ᱠᱷᱚᱸᱫᱽᱨᱚᱝ ᱨᱮᱜᱮ ᱢᱮᱱᱟᱜᱼᱟ᱾ ᱟᱨᱦᱚᱸ ᱱᱚᱝᱠᱟ ᱟᱸᱡᱚᱢᱚᱜᱼᱟ, ᱟᱹᱰᱤ ᱦᱚᱲ ᱜᱮ ᱯᱮᱱᱴ ᱨᱮᱱᱟᱜ ᱯᱚᱠᱮᱴ ᱨᱮ ᱟᱵᱚ ᱢᱳᱵᱟᱭᱤᱞ ᱠᱚ ᱫᱚᱦᱚᱭᱟ᱾ ᱱᱚᱣᱟ ᱦᱚᱸᱠᱚ ᱞᱟᱹᱭᱟ ᱡᱮ ᱢᱳᱵᱟᱭᱤᱞ ᱨᱮᱱᱟᱜ ᱢᱤᱫᱴᱟᱝ ᱮᱯᱷᱮᱠᱴ ᱢᱮᱱᱟᱜᱼᱟ ᱯᱮᱱᱴ ᱨᱮᱱᱟᱜ ᱯᱚᱠᱮᱴ ᱨᱮ ᱫᱚᱦᱚ ᱞᱮᱠᱷᱟᱱ᱾ ᱚᱠᱟ ᱞᱮᱠᱟᱱ ᱵᱟᱹᱲᱤᱡ ᱚᱨᱥᱚᱝ ᱠᱟᱱᱟ? ᱚᱸᱰᱮ ᱡᱮᱦᱮᱛᱩ ᱚᱸᱰᱮ ᱦᱚᱸ ᱢᱤᱫᱴᱮᱱ ᱨᱮᱰᱤᱭᱮᱥᱚᱱ, ᱠᱚᱱᱥᱴᱮᱱᱴ ᱨᱮᱰᱤᱭᱮᱥᱚᱱ ᱦᱤᱡᱩᱜ ᱠᱟᱱᱟ, ᱚᱱᱟ ᱢᱮᱜᱱᱮᱴᱤᱠ ᱨᱮᱰᱤᱭᱮᱥᱚᱱ᱾ ᱟᱫᱚ ᱚᱱᱟ ᱟᱥᱮ ᱯᱟᱥᱮ ᱢᱤᱫᱴᱮᱱ ᱠᱟᱨᱥᱤᱱᱳᱡᱮᱱᱤᱠ, ᱠᱮᱱᱥᱟᱨ ᱞᱮᱠᱟᱱᱟᱜ ᱡᱤᱱᱤᱥ ᱞᱳᱠᱟᱞ ᱮᱨᱤᱭᱟ ᱨᱮ, ᱚᱱᱟ ᱠᱚ ᱮᱨᱤᱭᱟ ᱨᱮ, ᱚᱠᱟ ᱠᱚ ᱥᱚᱨᱤᱨ ᱨᱮᱭᱟᱜ ᱚᱱᱟ ᱚᱝᱥᱚ ᱨᱮ ᱦᱩᱭ ᱫᱟᱲᱮᱭᱟᱜᱼᱟ᱾ ᱡᱟᱦᱟᱸ ᱴᱷᱮᱱ ᱢᱳᱵᱟᱭᱤᱞ ᱛᱟᱦᱮᱱ ᱠᱟᱱᱟ, ᱫᱚᱦᱚᱭ ᱫᱟᱢ, ᱢᱟᱱᱮ ᱯᱮᱱᱴ ᱯᱚᱠᱮᱴ ᱨᱮᱱᱟᱜ ᱡᱟᱦᱟᱸ ᱴᱷᱮᱱ ᱢᱳᱵᱟᱭᱤᱞ ᱛᱟᱦᱮᱱ ᱠᱟᱱᱟ, ᱥᱮ ᱚᱱᱟ ᱟᱥᱮ ᱯᱟᱥᱮ ᱚᱱᱟ ᱟᱥᱮ ᱯᱟᱥᱮ ᱨᱮᱭᱟᱜ ᱛᱤᱱᱟᱹᱜ ᱚᱝᱥᱚ ᱢᱮᱱᱟᱜ ᱛᱟᱠᱚ, ᱥᱚᱨᱤᱨ ᱚᱝᱥᱚ, ᱚᱸᱰᱮ ᱢᱤᱫᱴᱮᱱ ᱨᱮᱰᱤᱭᱮᱥᱚᱱ ᱦᱩᱭᱩᱜ ᱠᱟᱱᱟ᱾ ᱨᱮᱰᱤᱭᱮᱥᱚᱱ ᱠᱟᱨᱥᱤᱱᱳᱡᱮᱱᱤᱠ, ᱢᱟᱱᱮ ᱠᱮᱱᱥᱟᱨ ᱞᱮᱠᱟᱱᱟᱜ ᱡᱤᱱᱤᱥ ᱦᱩᱭ ᱫᱟᱲᱮᱭᱟᱜᱼᱟ᱾ ᱡᱩᱫᱤᱭᱳ ᱦᱚᱭᱛᱳ ᱱᱚᱣᱟ ᱤᱭᱟᱹᱛᱮ ᱟᱹᱰᱤ ᱯᱚᱨᱤᱥᱠᱟᱨ ᱵᱷᱟᱵᱛᱮ ᱱᱤᱛ ᱦᱚᱸ ᱵᱟᱝ ᱞᱟᱹᱭ ᱠᱟᱱᱟ, ᱮᱱᱨᱮᱦᱚᱸ ᱥᱚᱢᱵᱷᱚᱵᱚᱱᱟ ᱫᱚ ᱥᱚᱵ ᱥᱚᱢᱚᱭ ᱠᱚ ᱛᱟᱦᱮᱱ ᱠᱟᱱ ᱜᱮᱭᱟ, ᱛᱟᱦᱮᱱ ᱠᱟᱱ ᱜᱮᱭᱟ᱾ ᱟᱨᱦᱚᱸ ᱟᱵᱚ ᱵᱚᱱ ᱧᱮᱞᱟᱵᱚᱱ ᱱᱤᱛᱚᱜ ᱨᱮᱱ, ᱵᱤᱥᱮᱥ ᱠᱟᱨᱛᱮ ᱟᱵᱚᱨᱮᱱ ᱡᱩᱣᱟᱹᱱ ᱯᱚᱯᱚᱝᱲᱟ ᱠᱚ, ᱢᱤᱫ ᱥᱟ ᱜᱮ ᱞᱟᱹᱭ ᱜᱟᱱᱚᱜᱼᱟ, ᱢᱳᱵᱟᱭᱤᱞ ᱛᱮ ᱥᱮᱨᱮᱧ ᱠᱚ ᱟᱸᱡᱚᱢ ᱮᱫᱟ ᱠᱚ᱾ ᱚᱠᱚᱭ ᱠᱚᱫᱚ ᱦᱮᱰᱯᱷᱳᱱ ᱠᱚ ᱵᱮᱵᱚᱦᱟᱨ ᱮᱫᱟ, ᱚᱠᱚᱭ ᱠᱚᱫᱚ ᱵᱟᱠᱚ ᱵᱮᱵᱚᱦᱟᱨ ᱮᱫᱟ᱾ ᱢᱮᱱᱠᱷᱟᱱ ᱥᱮᱨᱮᱧ ᱠᱚ ᱟᱸᱡᱚᱢ ᱮᱫᱟ ᱞᱟᱜᱟᱛᱟᱨ, ᱦᱚᱭᱛᱳ ᱥᱮᱛᱟᱜ ᱠᱷᱚᱱ ᱢᱤᱫ ᱥᱟᱨᱟᱫᱤᱱ ᱥᱮᱨᱮᱧ ᱮ ᱟᱸᱡᱚᱢᱮᱫᱟ, ᱵᱟᱠᱷᱟᱱ ᱛᱟᱞᱟᱨᱮ ᱦᱚᱭᱛᱳ ᱠᱤᱪᱷᱩ ᱤᱱᱴᱟᱨᱵᱷᱟᱞ ᱛᱟᱦᱮᱱ ᱠᱟᱱᱟ, ᱢᱮᱱᱠᱷᱟᱱ ᱞᱟᱹᱭ ᱜᱟᱱᱚᱜᱼᱟ ᱫᱚᱢᱮ ᱚᱱᱟ ᱢᱳᱵᱟᱭᱤᱞ ᱛᱮ ᱥᱮᱨᱮᱧ ᱠᱚ ᱟᱸᱡᱚᱢᱮᱫᱟ᱾ ᱱᱚᱜᱼᱚᱭ ᱡᱮ ᱫᱚᱢᱮ ᱠᱚ ᱵᱮᱣᱦᱟᱨ ᱮᱫᱟ, ᱟᱨ ᱱᱚᱣᱟ ᱨᱮᱱᱟᱜ ᱢᱤᱫᱴᱟᱝ ᱵᱟᱹᱲᱤᱡ ᱚᱨᱥᱚᱝ ᱛᱟᱦᱮᱸ ᱫᱟᱲᱮᱭᱟᱜᱼᱟ᱾ ᱪᱮᱫᱟᱜ ᱵᱟᱝ? ᱚᱱᱟ ᱢᱟ ᱢᱤᱫ ᱜᱷᱟᱹᱲᱤ ᱛᱮ ᱚᱱᱟ ᱫᱤᱱᱮᱨ ᱯᱚᱨ ᱫᱤᱱ, ᱜᱷᱚᱱᱴᱟᱨ ᱯᱚᱨ ᱜᱷᱚᱱᱴᱟ ᱠᱚ ᱟᱸᱡᱚᱢ ᱮᱫᱟ, ᱚᱱᱟ ᱫᱚ ᱵᱟᱹᱲᱤᱡ ᱮᱯᱷᱮᱠᱴ ᱢᱮᱱᱟᱜ ᱜᱮᱭᱟ᱾ ᱥᱮ ᱡᱮ ᱢᱤᱫ ᱛᱟᱞᱟ ᱚᱱᱟ ᱨᱮᱰᱤᱭᱮᱥᱚᱱ ᱵᱨᱮᱱ ᱨᱮ ᱮᱯᱷᱮᱠᱴ ᱮᱫ ᱠᱷᱟᱱ, ᱢᱤᱫᱴᱮᱱ ᱠᱚ ᱢᱮᱱᱫᱟ ᱚᱠᱟ ᱚᱠᱟᱨᱮ ᱴᱤᱭᱩᱢᱟᱨ, ᱵᱨᱮᱱ ᱴᱤᱭᱩᱢᱟᱨ ᱞᱮᱠᱟᱱᱟᱜ ᱠᱟᱛᱷᱟ ᱦᱚᱸᱠᱚ ᱢᱮᱛᱟᱣᱟᱜ ᱠᱟᱱᱟ᱾ ᱵᱨᱮᱱ ᱴᱤᱭᱩᱢᱟᱨ ᱞᱮᱠᱟ ᱦᱩᱭ ᱫᱟᱲᱮᱭᱟᱜᱼᱟ᱾ ᱯᱞᱟᱥ ᱟᱹᱰᱤ ᱫᱤᱱᱮᱢ ᱵᱮᱣᱦᱟᱨ ᱠᱷᱟᱱ ᱚᱱᱮ ᱠᱚ ᱢᱮᱱ ᱠᱟᱹᱢᱤ ᱨᱮ ᱡᱟᱦᱟᱱᱟᱜ ᱵᱟᱢ ᱠᱟᱹᱢᱤ ᱫᱟᱲᱮᱭᱟᱜᱼᱟ, ᱢᱚᱱᱮ ᱵᱟᱝ ᱞᱟᱜᱟᱜᱼᱟ᱾ ᱢᱚᱱᱮ ᱵᱟᱝ ᱞᱟᱜᱟᱜᱼᱟ᱾ ᱥᱮ ᱡᱟᱹᱯᱤᱫ ᱨᱮ ᱰᱤᱥᱴᱟᱨᱵᱮᱱᱥ ᱦᱩᱭᱩᱜᱼᱟ᱾ ᱥᱮ ᱚᱠᱟ ᱫᱚᱠᱚ ᱢᱮᱱᱫᱟ ᱟᱹᱰᱤ ᱞᱟᱸᱜᱟ ᱜᱤᱧ ᱵᱩᱡᱷᱟᱹᱣ ᱮᱫᱟ᱾ ᱦᱮᱸ, ᱚᱱᱠᱟ ᱢᱟᱱᱮ ᱛᱷᱚᱲᱟ ᱜᱟᱱ ᱠᱤᱪᱷᱩ ᱠᱤᱪᱷᱩ ᱰᱤᱥᱴᱟᱨᱵᱮᱱᱥ ᱧᱮᱞᱚᱜ ᱠᱟᱱᱟ᱾ ᱟᱪᱪᱷᱟ, ᱦᱮᱸ, ᱦᱮᱸ, ᱱᱚᱣᱟ ᱫᱚ ᱟᱹᱰᱤ ᱵᱚᱛᱚᱨᱟᱱᱟᱜ ᱠᱟᱛᱷᱟᱢ ᱞᱟᱹᱭ ᱠᱮᱫ ᱛᱟᱵᱚᱱᱟ, ᱰᱟᱠᱛᱟᱨ ᱵᱮᱥᱨᱟ᱾ ᱢᱳᱵᱟᱭᱤᱞ ᱡᱟᱹᱥᱛᱤ ᱵᱮᱣᱦᱟᱨ ᱞᱮᱠᱷᱟᱱ ᱦᱚᱸᱜᱼᱚ ᱱᱟ ᱚᱨᱥᱚᱝ ᱠᱚ ᱯᱟᱲᱟᱣ ᱫᱟᱲᱮᱭᱟᱜᱼᱟ, ᱦᱟᱨᱴ ᱨᱮ ᱦᱩᱭ ᱫᱟᱲᱮᱭᱟᱜᱼᱟ, ᱞᱩᱛᱩᱨ ᱨᱮ ᱦᱩᱭ ᱫᱟᱲᱮᱭᱟᱜᱼᱟ, ᱵᱨᱮᱱ ᱨᱮ ᱦᱩᱭ ᱫᱟᱲᱮᱭᱟᱜᱼᱟ, ᱥᱮ ᱯᱮᱱᱴ ᱨᱮᱱᱟᱜ ᱯᱚᱠᱮᱴ ᱨᱮ ᱛᱟᱦᱮᱸ ᱞᱮᱱᱠᱷᱟᱱ ᱠᱮᱱᱥᱟᱨ ᱨᱮᱱᱟᱜ ᱠᱟᱛᱷᱟ ᱡᱟᱦᱟᱸ ᱠᱚᱢ ᱞᱟᱹᱭ ᱠᱮᱫᱟ, ᱞᱳᱠᱟᱞ ᱮᱨᱤᱭᱟ ᱨᱮ ᱡᱟᱦᱟᱸ ᱴᱷᱮᱱ ᱟᱵᱚ ᱯᱮᱱᱴ ᱨᱮᱱᱟᱜ ᱯᱚᱠᱮᱴ ᱨᱮᱵᱚᱱ ᱫᱚᱦᱚᱭᱮᱫᱟ᱾ ᱦᱚᱸᱜᱼᱚ ᱱᱚᱝᱠᱟᱱᱟᱜ ᱟᱭᱢᱟ ᱠᱟᱛᱷᱟᱢ ᱞᱟᱹᱭ ᱠᱮᱫ ᱛᱟᱵᱚᱱᱟ, ᱱᱚᱣᱟ ᱠᱚᱫᱚ ᱥᱟᱹᱨᱤᱜᱮ ᱡᱩᱫᱤᱭᱳ ᱱᱤᱛ ᱫᱷᱟᱹᱵᱤᱡ ᱛᱮ ᱚᱱᱠᱟᱱᱟᱜ ᱯᱨᱚᱢᱟᱱ ᱟᱛᱮᱫ ᱫᱚ ᱟᱹᱣᱨᱤ ᱵᱚᱱ ᱧᱟᱢᱟ, ᱢᱮᱱᱛᱮ ᱦᱚᱸᱜᱼᱚ ᱱᱟ ᱠᱚ ᱦᱩᱭ ᱨᱮᱱᱟᱜ ᱢᱤᱫᱴᱟᱝ ᱥᱚᱢᱵᱷᱚᱵᱚᱱᱟ ᱢᱮᱱᱟᱜᱼᱟ᱾ ᱛᱟᱦᱚᱞᱮ ᱠᱷᱟᱱ ᱜᱮ ᱠᱩᱠᱞᱤ ᱦᱤᱡᱩᱜᱼᱟ, ᱰᱟᱠᱛᱟᱨ ᱵᱮᱥᱨᱟ, ᱢᱳᱵᱟᱭᱤᱞ ᱵᱮᱣᱦᱟᱨ ᱪᱮᱫ ᱞᱮᱠᱟ ᱠᱟᱛᱮᱫ ᱦᱩᱭ ᱞᱟᱹᱠ ᱠᱟᱱᱟ? ᱵᱮᱣᱦᱟᱨ ᱫᱚ ᱢᱳᱵᱟᱭᱤᱞ ᱫᱚ ᱟᱹᱰᱤ ᱢᱚᱡᱽ ᱡᱤᱱᱤᱥ ᱠᱟᱱᱟ ᱟᱨ ᱟᱹᱰᱤ ᱠᱟᱹᱢᱤ ᱨᱮ ᱡᱤᱱᱤᱥ ᱠᱟᱱ ᱜᱮᱭᱟ᱾ ᱤᱠᱷᱟᱹ ᱢᱳᱵᱟᱭᱤᱞ ᱫᱚ ᱩᱱ ᱡᱚᱠᱷᱚᱱ ᱜᱮᱵᱚ ᱵᱮᱣᱦᱟᱨᱟ ᱡᱚᱠᱷᱚᱱ ᱜᱮ ᱟᱹᱰᱤ ᱜᱮ ᱡᱟᱹᱨᱩᱲᱟ, ᱡᱚᱠᱷᱚᱱ ᱟᱹᱰᱤ ᱜᱮ ᱡᱟᱹᱨᱩᱲᱟ, ᱡᱟᱹᱨᱩᱲ ᱵᱚ ᱵᱮᱣᱦᱟᱨᱟ᱾ ᱤᱠᱷᱟᱹ ᱢᱤᱫ ᱵᱮᱥᱤ ᱜᱷᱟᱹᱲᱤᱡ ᱟᱞᱚᱵᱚᱱ ᱨᱚᱲ ᱢᱟ ᱢᱳᱵᱟᱭᱤᱞ ᱨᱮ᱾ ᱡᱟᱦᱟᱸ ᱮᱛᱚᱦᱚᱵ ᱨᱮ ᱡᱟᱦᱟᱸ ᱠᱟᱛᱷᱟᱢ ᱞᱟᱹᱭ ᱠᱮᱫᱟ, 30 ᱢᱤᱱᱤᱴ ᱠᱷᱚᱱ ᱡᱟᱹᱥᱛᱤ ᱵᱟᱵᱚ ᱨᱚᱲ ᱢᱟ᱾ ᱦᱮᱸ, ᱟᱫᱚ ᱚᱱᱟ ᱤᱭᱟᱹᱛᱮ ᱛᱷᱚᱲᱟ ᱜᱟᱱ ᱞᱤᱢᱤᱴᱮᱰ ᱤᱭᱩᱡᱽ, ᱥᱮ ᱛᱤᱱᱟᱹᱜ ᱜᱟᱱ ᱡᱟᱹᱨᱩᱲᱟ ᱤᱱᱟᱹᱜ ᱜᱮᱵᱚ ᱵᱮᱣᱦᱟᱨ ᱢᱟ, ᱚᱱᱟ ᱠᱷᱚᱱ ᱡᱟᱹᱥᱛᱤ ᱟᱞᱚᱵᱚ ᱵᱮᱣᱦᱟᱨ ᱢᱟ᱾ ᱟᱪᱪᱷᱟ, ᱚᱱᱟ ᱢᱳᱵᱟᱭᱤᱞ ᱫᱚᱦᱚ ᱨᱮᱱᱟᱜ ᱢᱤᱫᱴᱟᱝ ᱚᱱᱠᱟ ᱢᱤᱫᱴᱟᱝ ᱫᱩᱨᱚᱛᱛᱚ, ᱞᱩᱛᱩᱨ ᱠᱷᱚᱱ ᱱᱩᱱᱟᱹᱜ ᱥᱟᱺᱜᱤᱧ ᱨᱮ ᱫᱚᱦᱚ ᱠᱟᱛᱮᱫ ᱨᱚᱲ ᱥᱮ ᱚᱠᱟ ᱞᱮᱠᱟ, ᱚᱱᱠᱟᱱᱟᱜ ᱠᱤ ᱡᱟᱦᱟᱱᱟᱜ? ᱦᱮᱸ, ᱢᱳᱵᱟᱭᱤᱞ ᱚᱠᱟᱴᱟᱜ ᱟᱵᱚ ᱦᱮᱱᱰᱥᱮᱴ ᱚᱠᱟᱴᱟᱜ ᱵᱚ ᱵᱮᱣᱦᱟᱨ ᱵᱟᱲᱟᱭᱟ, ᱟᱵᱚ ᱫᱚ ᱦᱚᱲᱢᱚ ᱨᱮ ᱵᱟᱝ ᱫᱚᱦᱚ ᱠᱟᱛᱮᱫ ᱡᱩᱫᱤ ᱟᱢ ᱠᱟᱹᱴᱤᱡ ᱢᱟᱪᱷᱟ ᱵᱮᱜᱽ ᱨᱮ, ᱦᱮᱸ, ᱚᱱᱟ ᱵᱚ ᱫᱚᱦᱚ ᱠᱷᱟᱱ ᱦᱚᱲᱢᱚ ᱠᱷᱚᱱ ᱛᱷᱚᱲᱟ ᱡᱷᱟᱹᱞ ᱧᱚᱜ ᱨᱮ, ᱚᱱᱟ ᱜᱮ ᱴᱷᱤᱠᱟ᱾ ᱟᱨ ᱟᱸᱡᱚᱢ ᱡᱚᱠᱷᱮᱱ ᱡᱩᱫᱤ ᱦᱮᱰᱯᱷᱳᱱ ᱞᱩᱛᱩᱨ ᱨᱮ ᱠᱟᱛᱮᱫ ᱢᱳᱵᱟᱭᱤᱞ ᱫᱚ ᱡᱷᱟᱹᱞ ᱧᱚᱜ ᱵᱚ ᱫᱚᱦᱚ ᱞᱮᱠᱷᱟᱱ ᱨᱮᱰᱤᱭᱮᱥᱚᱱ ᱛᱩᱞᱚᱱᱟᱢᱩᱞᱚᱠ ᱵᱷᱟᱵᱮ ᱠᱚᱢ ᱧᱟᱢᱚᱜᱼᱟ᱾ ᱡᱩᱫᱤ ᱦᱮᱰᱯᱷᱳᱱ ᱡᱟᱦᱟᱸᱭ ᱵᱟᱭ ᱵᱮᱣᱦᱟᱨᱟ? ᱛᱚ ᱩᱪᱤᱛ ᱞᱩᱛᱩᱨ ᱠᱷᱚᱱ ᱛᱤᱱᱟᱹᱜ ᱥᱟᱺᱜᱤᱧ ᱨᱮ ᱢᱳᱵᱟᱭᱤᱞᱮ ᱫᱚᱦᱚᱭᱟ? ᱮᱠᱷᱚᱱ ᱟᱹᱰᱤ ᱥᱟᱺᱜᱤᱧ ᱫᱚ ᱞᱮᱠᱷᱟᱱ ᱟᱸᱡᱚᱢ ᱵᱟᱝ ᱟᱸᱡᱚᱢᱚᱜᱼᱟ᱾ ᱚᱱᱟ ᱨᱮᱱᱟᱜ ᱠᱟᱱᱟ ᱯᱨᱚᱵᱞᱮᱢ ᱫᱚ᱾ ᱦᱮᱸ, ᱟᱫᱚ ᱚᱠᱚᱭᱟᱜ ᱫᱚ ᱱᱚᱣᱟ ᱢᱤᱫᱴᱮᱱ ᱯᱨᱚᱵᱷᱤᱡᱚᱱ ᱢᱮᱱᱟᱜᱼᱟ, ᱞᱟᱣᱩᱰ ᱥᱯᱤᱠᱟᱨ, ᱚᱱᱟ ᱠᱟᱛᱮ ᱫᱚ ᱟᱨᱦᱚᱸ ᱢᱚᱡᱚᱜᱼᱟ᱾ ᱮᱠᱷᱮᱱ ᱞᱟᱣᱩᱰ ᱥᱯᱤᱠᱟᱨ ᱪᱮᱫ ᱠᱟᱱᱟ ᱡᱮ ᱟᱢᱟᱜ ᱠᱟᱛᱷᱟ ᱮᱴᱟᱜ ᱦᱚᱲᱮ ᱟᱸᱡᱚᱢᱟ᱾ ᱦᱮᱸ, ᱟᱫᱚ ᱩᱪᱤᱛ ᱠᱟᱱᱟ ᱡᱩᱫᱤ ᱦᱮᱰᱯᱷᱳᱱ ᱮᱢ ᱠᱟᱛᱮ ᱢᱳᱵᱟᱭᱤᱞ ᱡᱷᱟᱹᱞ ᱧᱚᱜ ᱠᱚ ᱛᱟᱦᱮᱸ, ᱢᱳᱵᱟᱭᱤᱞ ᱥᱮᱴ, ᱚᱱᱟᱜᱮ ᱛᱷᱚᱲᱟ ᱜᱟᱱ ᱵᱮᱥᱚᱜᱼᱟ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ᱾ ᱟᱪᱪᱷᱟ, ᱰᱟᱠᱛᱟᱨ ᱵᱮᱥᱨᱟ, ᱞᱟᱹᱭ ᱛᱟᱵᱚᱱ ᱢᱮ, ᱢᱳᱵᱟᱭᱤᱞ ᱵᱮᱣᱦᱟᱨ ᱚᱠᱛᱚ ᱚᱠᱟ ᱞᱮᱠᱟᱱᱟᱜ ᱥᱚᱛᱚᱨ ᱥᱮ ᱥᱟᱵᱫᱷᱟᱱᱚᱛᱟ ᱚᱵᱚᱞᱚᱢᱵᱚᱱ ᱥᱮ ᱦᱟᱛᱟᱣ ᱞᱟᱹᱠ ᱠᱟᱱᱟ? ᱢᱳᱵᱟᱭᱤᱞ ᱡᱚᱠᱷᱚᱱ ᱟᱵᱚᱣᱟᱜ ᱡᱟᱦᱟᱱᱟᱜ ᱞᱟᱲᱪᱟᱲ ᱡᱚᱠᱷᱚᱱ ᱡᱟᱦᱟᱸ ᱛᱮᱵᱚ ᱪᱟᱞᱟᱜ ᱠᱟᱱ, ᱫᱟᱬᱟ ᱵᱟᱲᱟᱭ ᱠᱟᱱ ᱡᱚᱠᱷᱚᱱ ᱢᱳᱵᱟᱭᱤᱞ ᱵᱟᱵᱚ ᱵᱮᱣᱦᱟᱨ ᱢᱟ᱾ ᱢᱳᱵᱟᱭᱤᱞ ᱵᱚ ᱵᱮᱣᱦᱟᱨ ᱠᱮᱫ ᱡᱟᱦᱟᱸ ᱛᱤᱸᱜᱩ ᱠᱟᱛᱮ, ᱦᱮᱸ᱾ ᱠᱷᱟᱥ ᱠᱟᱨ ᱧᱮᱞ ᱟᱠᱟᱱᱟ ᱟᱭᱢᱟ ᱵᱟᱹᱵᱩ ᱠᱚ, ᱵᱤᱴᱤ ᱠᱚ ᱜᱟᱹᱰᱤ ᱪᱟᱞᱟᱣ ᱛᱩᱞᱩᱡ ᱦᱚᱸ ᱢᱳᱵᱟᱭᱤᱞ ᱠᱚ ᱵᱮᱣᱦᱟᱨ ᱮᱫᱟ᱾ ᱢᱚᱴᱚᱨ ᱥᱟᱭᱠᱮᱞ ᱮᱢ ᱢᱮᱱ, ᱥᱟᱭᱠᱮᱞ ᱮᱢ ᱢᱮᱱ, ᱥᱮ ᱚᱠᱚᱭ ᱠᱚ ᱠᱟᱨ ᱠᱚᱵᱚ ᱪᱟᱞᱟᱣ ᱮᱫᱟ, ᱢᱚᱴᱚᱨ ᱥᱟᱭᱠᱮᱞ, ᱠᱟᱨ ᱥᱮ ᱥᱟᱭᱠᱮᱞ ᱪᱟᱞᱟᱣ ᱡᱚᱠᱷᱚᱱ ᱢᱳᱵᱟᱭᱤᱞ ᱠᱚ ᱵᱮᱣᱦᱟᱨ ᱮᱫᱟ᱾ ᱚᱱᱟᱛᱮ ᱟᱹᱰᱤ ᱟᱸᱴ ᱮᱠᱥᱤᱰᱮᱱᱴ ᱦᱩᱭᱩᱜ ᱨᱮᱭᱟᱜ ᱵᱚᱛᱚᱨ ᱢᱮᱱᱟᱜᱼᱟ᱾ ᱱᱮᱛᱟᱨ ᱠᱟᱛᱮ ᱞᱟᱹᱴᱩ ᱠᱚ ᱥᱚᱦᱚᱨ ᱠᱚᱨᱮ ᱦᱚᱨ ᱯᱟᱨᱚᱢ ᱡᱚᱠᱷᱚᱱ ᱢᱳᱵᱟᱭᱤᱞ ᱟᱸᱡᱚᱢ ᱟᱸᱡᱚᱢ ᱛᱮᱠᱚ ᱦᱚᱨ ᱠᱚ ᱯᱟᱨᱚᱢ ᱮᱫᱟ, ᱥᱮ ᱚᱠᱟ ᱠᱚᱨᱮ ᱨᱮᱞ ᱞᱟᱭᱤᱱ ᱠᱚ ᱢᱮᱱᱟᱜᱼᱟ, ᱨᱮᱞ ᱞᱟᱭᱤᱱ ᱠᱨᱚᱥᱤᱝ ᱠᱚᱨᱮ ᱨᱮᱞ ᱞᱟᱭᱤᱱ ᱯᱟᱨᱚᱢᱚᱜ ᱠᱟᱱ ᱵᱟᱠᱚ ᱫᱤᱥᱟᱹᱭᱮᱫᱟ ᱟᱨ ᱟᱭᱢᱟ ᱨᱚᱠᱚᱢ ᱮᱠᱥᱤᱰᱮᱱᱴ ᱦᱩᱭ ᱵᱟᱲᱟᱣ ᱠᱟᱱᱟ᱾ ᱟᱫᱚ ᱡᱟᱦᱟᱸ ᱛᱮᱵᱚ ᱪᱟᱞᱟᱜ ᱠᱟᱱ ᱡᱚᱠᱷᱚᱱ ᱢᱳᱵᱟᱭᱤᱞ ᱵᱟᱵᱚ ᱵᱮᱣᱦᱟᱨ ᱢᱟ, ᱟᱨ ᱢᱳᱵᱟᱭᱤᱞ ᱵᱮᱣᱦᱟᱨ ᱢᱮᱱᱠᱷᱟᱱ ᱡᱟᱦᱟᱸ ᱨᱮ ᱛᱤᱸᱜᱩ ᱠᱟᱛᱮ ᱵᱚ ᱵᱮᱣᱦᱟᱨ ᱢᱟ, ᱛᱟᱦᱞᱮ ᱱᱚᱜᱼᱚ ᱱᱚᱝᱠᱟ ᱮᱠᱥᱤᱰᱮᱱᱴ ᱚᱠᱟᱴᱟᱜ ᱦᱩᱭᱩᱜ ᱨᱮᱭᱟᱜ ᱠᱟᱛᱷᱟ, ᱚᱱᱟ ᱫᱚ ᱵᱟᱝ ᱦᱩᱭᱩᱜᱼᱟ᱾ ᱛᱟᱦᱞᱮ ᱠᱤ ᱟᱢ ᱞᱟᱹᱭᱮᱫ ᱛᱟᱵᱚᱱᱟ, ᱢᱳᱵᱟᱭᱤᱞ ᱛᱮ ᱡᱚᱠᱷᱚᱱ ᱵᱚᱱ ᱜᱟᱞᱢᱟᱨᱟᱣ ᱠᱟᱱᱟ, ᱩᱱ ᱫᱚ ᱟᱵᱚᱣᱟᱜ ᱠᱚᱱᱥᱮᱱᱴᱨᱮᱥᱚᱱ, ᱢᱚᱱᱮ ᱨᱮᱱᱟᱜ, ᱡᱟᱦᱟᱸᱭ ᱥᱟᱞᱟᱜ ᱮᱢ ᱜᱟᱞᱢᱟᱨᱟᱣ ᱠᱟᱱᱟ, ᱚᱱᱟ ᱨᱮᱜᱮ ᱢᱮᱱᱟᱜᱼᱟ᱾ ᱫᱷᱟᱨᱮ ᱯᱟᱥᱮ ᱨᱮ ᱪᱮᱫ ᱦᱩᱭᱩᱜ ᱠᱟᱱᱟ, ᱚᱱᱟ ᱠᱚᱫᱚ ᱵᱟᱝ ᱵᱩᱡᱷᱟᱹᱣ ᱫᱟᱲᱮᱭᱟᱜᱼᱟ, ᱡᱟᱦᱟᱸ ᱠᱟᱨᱚᱱ ᱛᱮ ᱟᱢ ᱞᱟᱹᱭ ᱠᱮᱫ ᱛᱟᱵᱚᱱ ᱮᱠᱥᱤᱰᱮᱱᱴ ᱨᱮᱱᱟᱜ ᱢᱤᱫᱴᱟᱝ ᱥᱚᱢᱵᱷᱚᱵᱚᱱᱟ ᱛᱟᱦᱮᱱᱟ᱾ ᱟᱨ ᱱᱚᱝᱠᱟ ᱦᱚᱸᱵᱚᱱ ᱧᱮᱞ ᱠᱟᱫᱟ, ᱰᱟᱠᱛᱟᱨ ᱵᱮᱥᱨᱟ, ᱟᱵᱚ ᱡᱚᱠᱷᱚᱱ ᱡᱟᱦᱟᱸᱭ ᱠᱚ ᱴᱮᱠᱥᱤ ᱛᱮᱠᱚ ᱦᱤᱡᱩᱜ ᱥᱮᱱᱚᱜ ᱟᱠᱚ, ᱦᱚᱭᱛᱳ ᱴᱮᱠᱥᱤ ᱰᱨᱟᱭᱵᱷᱟᱨ ᱢᱳᱵᱟᱭᱤᱞ ᱛᱮ ᱜᱟᱞᱢᱟᱨᱟᱣ ᱠᱟᱱᱟᱭ᱾ ᱦᱚᱸᱜᱼᱚ ᱱᱚᱝᱠᱟᱱ ᱚᱠᱛᱚ ᱨᱮᱫᱚ ᱩᱱᱤ ᱰᱨᱟᱭᱵᱷᱟᱨ ᱞᱟᱹᱭᱟᱭ ᱦᱩᱭᱩᱜᱼᱟ, "ᱵᱷᱟᱹᱭ, ᱟᱢ ᱜᱟᱹᱰᱤ ᱛᱤᱸᱜᱩᱭ ᱛᱟᱢ, ᱯᱳᱭᱞᱳ ᱟᱢ ᱨᱚᱲ ᱢᱮ, ᱛᱟᱨᱯᱚᱨᱮ ᱜᱟᱹᱰᱤᱢ ᱪᱟᱞᱟᱣᱟ᱾" ᱦᱚᱸᱜᱼᱚ ᱱᱚᱝᱠᱟ᱾ ᱪᱮᱫᱟᱜ ᱡᱮ ᱩᱱᱤ ᱦᱚᱸ ᱡᱟᱦᱟᱱᱟᱜ ᱮᱠᱥᱤᱰᱮᱱᱴ ᱞᱮᱱᱠᱷᱟᱱ ᱟᱢᱮᱢ ᱯᱮᱥᱮᱧᱡᱟᱨ ᱠᱟᱱ ᱨᱮᱦᱚᱸ, ᱮᱠᱥᱤᱰᱮᱱᱴ ᱦᱩᱭ ᱞᱮᱱᱠᱷᱟᱱ ᱟᱢ ᱦᱚᱸᱢ ᱵᱟᱡᱟᱣ ᱫᱟᱲᱮᱭᱟᱜᱼᱟ᱾ ᱦᱮᱸ, ᱚᱱᱟ ᱫᱚ ᱟᱹᱰᱤ ᱥᱟᱹᱨᱤ ᱠᱟᱛᱷᱟᱢ ᱞᱟᱹᱭ ᱠᱟᱫᱟ, ᱰᱟᱠᱛᱟᱨ ᱵᱮᱥᱨᱟ᱾ ᱦᱚᱸᱜᱼᱚ ᱱᱚᱝᱠᱟᱱ ᱜᱷᱚᱴᱚᱱᱟ ᱠᱚᱫᱚ ᱟᱵᱚ ᱠᱟᱜᱚᱡᱽ ᱠᱚᱨᱮ ᱵᱚᱱ ᱧᱮᱞ ᱵᱟᱲᱟᱭ ᱜᱮᱭᱟ ᱵᱚᱱ, ᱚᱱᱠᱟ ᱢᱳᱵᱟᱭᱤᱞ ᱛᱮ ᱨᱚᱲ ᱨᱚᱲ ᱛᱮ ᱨᱮᱞ ᱞᱟᱭᱤᱱᱮ ᱯᱟᱨᱚᱢᱚᱜ ᱠᱟᱱ ᱛᱟᱦᱮᱸᱫ, ᱮᱠᱥᱤᱰᱮᱱᱴ ᱦᱩᱭ ᱠᱟᱱᱟ, ᱥᱮ ᱨᱟᱥᱛᱟᱭ ᱯᱟᱨᱚᱢᱚᱜ ᱠᱟᱱ ᱛᱟᱦᱮᱸᱫ, ᱮᱠᱥᱤᱰᱮᱱᱴ ᱦᱩᱭ ᱠᱟᱱ ᱛᱟᱭᱟ᱾ ᱚᱱᱟ ᱠᱚ ᱠᱷᱚᱱ ᱫᱚ ᱥᱚᱛᱚᱨ ᱛᱟᱦᱮᱱ ᱜᱮ ᱞᱟᱹᱠ ᱠᱟᱱᱟ᱾ ᱟᱨ ᱡᱟᱦᱟᱸ ᱠᱟᱛᱷᱟ ᱞᱟᱹᱭ ᱠᱮᱫᱟ, ᱟᱹᱰᱤ ᱥᱟᱹᱨᱤ ᱠᱟᱛᱷᱟ ᱠᱟᱱᱟ᱾ ᱢᱳᱵᱟᱭᱤᱞ ᱛᱮ ᱨᱚᱲ ᱨᱮᱱᱟᱜ ᱞᱟᱹᱠᱛᱤ ᱦᱩᱭ ᱞᱮᱱᱠᱷᱟᱱ ᱨᱟᱥᱛᱟ ᱛᱮᱢ ᱛᱟᱲᱟᱢ ᱤᱫᱤᱭᱮᱫᱟ, ᱛᱤᱸᱜᱩᱱ ᱢᱮ ᱢᱤᱫ ᱫᱷᱟᱨᱮ ᱨᱮ, ᱛᱤᱸᱜᱩ ᱠᱟᱛᱮ ᱟᱢ ᱟᱢᱟᱜ ᱠᱟᱛᱷᱟ ᱢᱩᱪᱟᱹᱫ ᱢᱮ, ᱜᱟᱞᱢᱟᱨᱟᱣ ᱢᱩᱪᱟᱹᱫ ᱛᱟᱢ, ᱛᱟᱯᱚᱨᱮ ᱟᱢ ᱢᱚᱦᱰᱟᱜ ᱢᱮ᱾ ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ᱾ ᱢᱩᱪᱟᱹᱫ ᱨᱮ ᱰᱟᱠᱛᱟᱨ ᱵᱮᱥᱨᱟ, ᱱᱮ ᱦᱚᱲ ᱠᱚ ᱞᱟᱹᱜᱤᱫ ᱰᱟᱠᱛᱟᱨ ᱦᱤᱥᱟᱹᱵ ᱛᱮ ᱟᱢᱟᱜ ᱥᱟᱸᱫᱮᱥ ᱫᱚ ᱪᱮᱫ ᱞᱮᱠᱟ ᱦᱩᱭ ᱫᱟᱲᱮᱭᱟᱜᱼᱟ? ᱤᱧᱟᱹᱜ ᱥᱟᱸᱫᱮᱥ ᱫᱚ ᱱᱚᱣᱟ ᱠᱟᱱᱟ ᱡᱮ ᱢᱳᱵᱟᱭᱤᱞ ᱫᱚ ᱡᱟᱹᱨᱩᱲ ᱵᱟᱝᱠᱷᱟᱱ ᱵᱟᱵᱚ ᱵᱮᱣᱦᱟᱨᱟ᱾ ᱠᱟᱹᱴᱤᱡ ᱜᱤᱫᱽᱨᱟᱹ ᱠᱚ, ᱚᱠᱚᱭ ᱥᱠᱩᱞ ᱠᱚᱨᱮ ᱯᱟᱲᱦᱟᱜ ᱠᱟᱱᱟ, ᱩᱱᱠᱩ ᱫᱚ ᱢᱳᱵᱟᱭᱤᱞ ᱵᱟᱵᱚ ᱮᱢᱟ ᱠᱚᱣᱟ᱾ ᱡᱩᱫᱤ ᱟᱵᱚ ᱦᱮᱱᱰ ᱨᱮᱭᱟᱜ ᱨᱮ ᱢᱳᱵᱟᱭᱤᱞ ᱵᱚ ᱤᱭᱟᱹᱭ ᱠᱷᱟᱱ, ᱦᱮᱱᱰ ᱯᱷᱨᱤ ᱥᱮᱴ ᱧᱟᱢᱚᱜᱼᱟ, ᱚᱠᱟᱴᱟᱜ ᱦᱮᱰᱯᱷᱳᱱ ᱠᱚ ᱢᱮᱛᱟᱜ ᱠᱟᱱᱟ, ᱚᱱᱟ ᱦᱮᱰᱯᱷᱳᱱ ᱛᱮ ᱢᱳᱵᱟᱭᱤᱞ ᱵᱚ ᱤᱭᱩᱡᱟ, ᱡᱟᱛᱮ ᱦᱚᱲᱢᱚ ᱠᱷᱚᱱ ᱡᱷᱟᱹᱞ ᱨᱮ ᱛᱟᱦᱮᱸ ᱞᱮᱱᱠᱷᱟᱱ ᱨᱮᱰᱤᱭᱮᱥᱚᱱ ᱟᱵᱚ ᱦᱚᱲᱢᱚ ᱨᱮ ᱠᱚᱢ ᱯᱟᱲᱟᱜᱼᱟ᱾ ᱟᱫᱚ ᱱᱚᱣᱟ ᱠᱚ ᱵᱚ ᱫᱤᱥᱟᱹ ᱞᱮᱠᱷᱟᱱ ᱟᱥᱚᱜ ᱟᱹᱧ ᱵᱷᱚᱵᱤᱥᱥᱚᱛ ᱨᱮ ᱟᱵᱚᱣᱟᱜ ᱡᱤᱵᱚᱱ ᱨᱮ ᱡᱟᱦᱟᱱᱟᱜ ᱫᱩᱨᱜᱷᱚᱴᱚᱱᱟ ᱠᱚᱦᱚᱸ ᱵᱟᱝ ᱜᱷᱟᱴᱟᱜᱼᱟ᱾ ᱟᱨ ᱥᱮᱥ ᱨᱮ ᱚᱠᱟᱴᱟᱜ ᱞᱟᱝ ᱜᱟᱞᱢᱟᱨᱟᱣ ᱠᱮᱫ, ᱡᱮ ᱢᱳᱵᱟᱭᱤᱞ ᱯᱷᱳᱱ ᱵᱮᱣᱦᱟᱨ ᱡᱚᱠᱷᱮᱱ ᱫᱚ ᱡᱟᱦᱟᱸ ᱨᱮ ᱛᱟᱲᱟᱢ ᱪᱟᱞᱟᱜ ᱥᱮ ᱦᱚᱨ ᱯᱟᱨᱚᱢ ᱥᱮ ᱜᱟᱹᱰᱤ ᱪᱟᱞᱟᱣ, ᱚᱱᱟ ᱠᱚᱫᱚ ᱮᱠᱟᱞ ᱛᱮ ᱵᱟᱵᱚ ᱪᱟᱞᱟᱣ᱾ ᱪᱟᱦᱮ ᱥᱟᱭᱠᱮᱞ ᱦᱩᱭᱩᱜ, ᱢᱚᱴᱚᱨ ᱥᱟᱭᱠᱮᱞ ᱦᱩᱭᱩᱜ, ᱟᱪᱪᱷᱟ, ᱠᱟᱨ ᱦᱩᱭᱩᱜ, ᱡᱟᱦᱟᱸᱴᱟᱜ ᱜᱮ᱾ ᱡᱟᱦᱟᱸᱴᱟᱜ ᱜᱮ ᱵᱟᱵᱚ ᱪᱟᱞᱟᱣ᱾ ᱵᱟᱵᱚᱱ ᱪᱟᱞᱟᱣᱟ᱾ ᱟᱨ ᱢᱤᱫᱴᱟᱝ ᱱᱚᱝᱠᱟ ᱦᱚᱸ ᱧᱮᱞᱚᱜ ᱜᱮᱭᱟ, ᱵᱤᱥᱮᱥ ᱠᱟᱨᱛᱮ ᱡᱩᱣᱟᱹᱱ ᱯᱚᱯᱚᱝᱲᱟ ᱠᱚᱴᱷᱮᱱ, ᱱᱩᱱᱟᱹᱜ ᱠᱚ ᱮᱰᱤᱠᱴᱚᱜᱼᱟ ᱠᱚ, ᱢᱳᱵᱟᱭᱤᱞ ᱪᱷᱟᱲᱟ ᱵᱟᱠᱚ ᱛᱟᱦᱮᱸ ᱫᱟᱲᱮᱭᱟᱜᱼᱟ, ᱱᱚᱝᱠᱟᱱ ᱢᱤᱫᱴᱟᱝ ᱠᱟᱛᱷᱟ ᱟᱸᱡᱚᱢᱚᱜ ᱜᱮᱭᱟ᱾ ᱜᱤᱛᱤᱡ ᱥᱚᱢᱚᱭ ᱦᱚᱸ ᱟᱭᱟᱜ ᱡᱟᱦᱟᱸ ᱴᱷᱮᱱ ᱵᱟᱞᱤᱥ ᱛᱟᱭ, ᱦᱚᱭᱛᱳ ᱵᱟᱞᱤᱥ ᱴᱷᱮᱱᱮ ᱫᱚᱦᱚ ᱠᱟᱫᱟ ᱢᱳᱵᱟᱭᱤᱞ᱾ ᱱᱚᱣᱟ ᱨᱮᱱᱟᱜ ᱠᱤ ᱠᱳᱱᱳ ᱵᱟᱹᱲᱤᱡ ᱚᱨᱥᱚᱝ ᱦᱩᱭ ᱫᱟᱲᱮᱭᱟᱜᱼᱟ? ᱦᱮᱸ, ᱪᱮᱫᱟᱜ ᱵᱟᱝ? ᱚᱱᱟ ᱨᱮᱰᱤᱭᱮᱥᱚᱱ ᱢᱟ ᱠᱚᱱᱥᱴᱮᱱᱴ ᱢᱤᱫᱴᱟᱝ ᱨᱮᱰᱤᱭᱮᱥᱚᱱ ᱦᱤᱡᱩᱜ ᱠᱟᱱᱟ᱾ ᱟᱫᱚ ᱩᱱᱤ ᱚᱠᱟᱴᱟᱜ ᱮᱨᱤᱭᱟ ᱨᱮ ᱢᱳᱵᱟᱭᱤᱞ ᱮ ᱫᱚᱦᱚ ᱠᱟᱫᱟ, ᱚᱱᱟ ᱢᱤᱫ ᱛᱟᱞᱟ ᱨᱮᱰᱤᱭᱮᱥᱚᱱ ᱨᱮ ᱮᱠᱥᱯᱳᱡᱚᱜ ᱠᱟᱱᱟᱭ᱾ ᱦᱮᱸ, ᱤᱱ ᱫᱤ ᱞᱚᱝ ᱨᱟᱱ ᱚᱠᱟ ᱠᱚ ᱢᱮᱱ ᱠᱟᱱᱟ ᱠᱟᱨᱥᱤᱱᱳᱡᱮᱱᱤᱠ ᱞᱮᱠᱟ, ᱥᱮ ᱴᱤᱭᱩᱢᱟᱨ ᱞᱮᱠᱟᱱᱟᱜ ᱡᱤᱱᱤᱥ ᱠᱚ ᱦᱩᱭ ᱫᱟᱲᱮᱭᱟᱜᱼᱟ᱾ ᱟᱫᱚ ᱚᱱᱟ ᱤᱭᱟᱹᱛᱮ ᱤᱧᱟᱹᱜ ᱢᱚᱱᱮ ᱠᱟᱱᱟ ᱡᱮ ᱧᱤᱫᱟᱹ ᱡᱟᱹᱯᱤᱫ ᱡᱚᱠᱷᱮᱱ ᱢᱟ ᱚᱯᱷᱠᱳᱨᱥ ᱟᱵᱚ ᱢᱳᱵᱟᱭᱤᱞ ᱫᱚᱵᱚ ᱵᱚᱱᱫ ᱠᱟᱜᱼᱟ᱾ ᱵᱚᱱᱫ ᱠᱟᱛᱮ, ᱦᱮᱸ, ᱟᱨ ᱛᱷᱚᱲᱟ ᱡᱷᱟᱹᱞ ᱧᱚᱜ ᱨᱮᱵᱚ ᱫᱚᱦᱚᱭᱟ, ᱡᱟᱛᱮ ᱠᱳᱱᱳ ᱨᱮᱰᱤᱭᱮᱥᱚᱱ ᱡᱮᱠᱳᱱᱳ ᱡᱩᱫᱤ ᱦᱮᱡ ᱞᱮᱱᱠᱷᱟᱱ ᱡᱚᱛᱚ ᱦᱚᱲᱢᱚ ᱨᱮ ᱟᱞᱚ ᱯᱟᱲᱟᱜ᱾ ᱟᱹᱰᱤ ᱟᱹᱰᱤ ᱥᱟᱨᱦᱟᱣ ᱰᱟᱠᱛᱟᱨ ᱵᱮᱥᱨᱟ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱢᱳᱵᱟᱭᱤᱞ ᱨᱮᱭᱟᱜ ᱵᱮᱵᱚᱦᱟᱨ ᱟᱨ ᱚᱱᱟ ᱨᱮᱭᱟᱜ ᱵᱟᱹᱲᱤᱡ ᱚᱨᱥᱚᱝ ᱵᱟᱵᱚᱫ ᱛᱮ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ᱾ ᱟᱞᱮᱢ ᱥᱚᱢᱚᱭ ᱫᱟᱲᱮ ᱟᱠᱟᱫ ᱞᱮᱭᱟ, ᱱᱚᱣᱟ ᱠᱷᱟᱹᱛᱤᱨ ᱦᱚᱸ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱢᱳᱵᱟᱭᱤᱞ ᱨᱮᱱᱟᱜ ᱵᱮᱵᱚᱦᱟᱨ ᱟᱨ ᱚᱱᱟ ᱨᱮᱱᱟᱜ ᱵᱟᱹᱲᱤᱡ ᱚᱨᱥᱚᱝ ᱵᱟᱵᱚᱫ ᱛᱮ ᱰᱟᱠᱛᱟᱨ ᱟᱱᱚᱱᱫᱚ ᱵᱮᱥᱨᱟ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱨᱮ ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱞᱟᱞᱢᱳᱦᱚᱱ ᱴᱩᱰᱩᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱪᱟᱥ ᱠᱟᱹᱢᱤ ᱨᱮ ᱫᱟᱜ ᱯᱟᱴᱟᱱ ᱵᱟᱵᱚᱫ ᱛᱮ ᱛᱷᱩᱛᱤ, ᱛᱷᱩᱛᱤᱭᱟᱭ ᱥᱚᱯᱚᱱ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱵᱟᱦᱟᱢᱟᱹᱭ ᱠᱳᱥᱚᱞᱞᱟ ᱦᱟᱸᱥᱫᱟ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱵᱟᱦᱟᱢᱟᱹᱭ ᱠᱳᱥᱚᱞᱞᱟ ᱦᱟᱸᱥᱫᱟ᱾ ᱵᱟᱦᱟᱢᱟᱹᱭ ᱠᱳᱥᱚᱞᱞᱟ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚᱭ ᱛᱟᱦᱮᱸ ᱠᱟᱱᱟ ᱵᱟᱦᱟᱢᱟᱹᱭ ᱠᱳᱥᱚᱞᱞᱟ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾